ᱫᱮᱞᱟ ᱵᱚᱱ ᱤᱥᱚᱨᱟᱜ ᱠᱟᱛᱷᱟ ᱵᱚᱱ ᱟᱸᱡᱚᱢᱟ᱾ ᱥᱮᱨᱮᱧ ᱠᱚ ᱯᱩᱛᱷᱤ 77 ᱨᱮᱭᱟᱜ 14᱾ ᱥᱮᱨᱮᱧ ᱠᱚ ᱯᱩᱛᱷᱤ 77 ᱨᱮᱭᱟᱜ 14᱾ ᱟᱢ ᱜᱮ ᱦᱟᱦᱟᱲᱟᱣᱟᱜ ᱠᱟᱹᱢᱤᱭᱤᱡ ᱤᱥᱚᱨ ᱫᱚ, ᱡᱟᱹᱛ ᱡᱟᱹᱛ ᱠᱚ ᱛᱟᱞᱟᱨᱮ ᱟᱢᱟᱜ ᱫᱟᱲᱮᱭᱮᱢ ᱵᱟᱰᱟᱭ ᱚᱪᱚ ᱟᱠᱟᱫᱟ᱾ ᱟᱢᱮᱱ᱾ ᱛᱮᱦᱮᱧ ᱱᱚᱰᱮ ᱛᱤᱱᱟᱹᱜ ᱢᱚᱡᱽ ᱤᱥᱚᱨᱟᱜ ᱠᱟᱛᱷᱟ ᱚᱞ ᱟᱠᱟᱱᱟ᱾ ᱡᱤᱥᱩ ᱜᱮ ᱦᱟᱦᱟᱲᱟ ᱠᱟᱹᱢᱤᱭᱤᱡ ᱤᱥᱚᱨ ᱫᱚ᱾ ᱩᱱᱤ ᱜᱮ ᱦᱟᱦᱟᱲᱟᱣᱟᱱᱟᱜ ᱡᱤᱱᱤᱥ ᱠᱚᱭ ᱠᱟᱹᱢᱤᱭᱮᱫ ᱠᱟᱱᱟ, ᱚᱱᱠᱟᱱ ᱤᱥᱚᱨ ᱠᱟᱱᱟᱭ᱾ ᱟᱹᱰᱤ ᱦᱟᱦᱟᱲᱟ ᱦᱟᱦᱟᱲᱟᱣᱟᱜ ᱠᱚᱭ ᱠᱟᱹᱢᱤᱭᱟ ᱩᱱᱤ ᱡᱤᱥᱩ ᱢᱟᱹᱥᱤ ᱫᱚ᱾ ᱟᱨ ᱡᱟᱹᱛ ᱡᱟᱹᱛ ᱠᱚ ᱛᱟᱞᱟᱨᱮ ᱟᱭᱟᱜ ᱫᱟᱲᱮᱭᱮ ᱵᱟᱰᱟᱭ ᱚᱪᱚᱭᱮᱫ ᱠᱟᱱᱟ, ᱥᱚᱫᱚᱨ ᱚᱪᱚᱭᱮᱫ ᱠᱟᱱᱟ᱾ ᱧᱮᱞ ᱠᱮᱭᱟ ᱵᱚᱱ ᱛᱮᱦᱮᱧ ᱡᱤᱥᱩ ᱫᱚ ᱟᱭᱢᱟ ᱞᱮᱠᱟᱱ ᱦᱚᱲ ᱠᱚᱭ ᱵᱩᱜᱤᱭᱮᱫ ᱠᱚᱣᱟ, ᱟᱭᱢᱟ ᱞᱮᱠᱟᱱ ᱨᱩᱣᱟᱹᱜ ᱦᱚᱲ ᱠᱚᱭ ᱵᱩᱜᱤᱭᱮᱫ ᱠᱚᱣᱟ, ᱟᱨ ᱡᱚᱛᱚ ᱡᱟᱹᱛ ᱯᱟᱹᱛ ᱠᱚ ᱛᱟᱞᱟᱨᱮ ᱱᱚᱣᱟ ᱦᱟᱦᱟᱲᱟ ᱠᱟᱹᱢᱤ ᱥᱚᱫᱚᱨᱚᱜ ᱠᱟᱱ ᱛᱟᱭᱟ᱾ ᱡᱟᱦᱟᱸᱭ ᱜᱮ ᱡᱤᱥᱩ ᱴᱷᱮᱱᱮ ᱦᱤᱡᱩᱜ ᱠᱟᱱᱟ, ᱩᱱᱤ ᱫᱚᱭ ᱵᱩᱜᱤᱜ ᱠᱟᱱᱟ᱾ ᱡᱟᱦᱟᱸ ᱞᱮᱠᱟᱱᱟᱜ ᱨᱩᱣᱟᱹ ᱟᱨ ᱦᱟᱹᱥᱩ ᱛᱮᱜᱮᱭᱮ ᱛᱮᱱ ᱟᱠᱟᱱ, ᱡᱟᱦᱟᱸ ᱞᱮᱠᱟᱱᱟᱜ ᱢᱩᱥᱠᱤᱞᱟᱜ ᱠᱚᱜᱮ ᱩᱱᱤ ᱪᱮᱛᱟᱱ ᱨᱮ ᱢᱮᱱᱟᱜ, ᱢᱮᱱᱠᱷᱟᱱ ᱡᱤᱥᱩ ᱫᱚ ᱩᱱᱤᱭᱮ ᱵᱩᱜᱤᱭᱮᱫᱮ ᱠᱟᱱᱟ᱾ ᱚᱱᱟᱛᱮ ᱱᱚᱰᱮ ᱮ ᱢᱮᱱ ᱠᱮᱫᱟ, ᱯᱨᱚᱵᱷᱩ ᱡᱤᱥᱩ ᱢᱟᱹᱥᱤᱭᱟᱜ ᱠᱟᱛᱷᱟ ᱨᱮ ᱚᱞ ᱟᱠᱟᱱᱟ, "ᱟᱢ ᱜᱮ ᱦᱟᱦᱟᱲᱟᱣᱟᱜ ᱠᱟᱹᱢᱤᱭᱮ ᱤᱥᱚᱨ ᱫᱚ, ᱡᱟᱹᱛ ᱡᱟᱹᱛ ᱠᱚ ᱛᱟᱞᱟᱨᱮ ᱟᱢᱟᱜ ᱫᱟᱲᱮᱭᱮᱢ ᱵᱟᱰᱟᱭ ᱚᱪᱚᱭ ᱟᱠᱟᱫᱟ᱾" ᱛᱮᱦᱮᱧ ᱯᱨᱚᱵᱷᱩ ᱡᱤᱥᱩ ᱢᱟᱹᱥᱤᱭᱟᱜ ᱫᱟᱲᱮ ᱫᱚ ᱡᱚᱛᱚ ᱡᱟᱹᱛ ᱠᱚ ᱛᱟᱞᱟᱨᱮ ᱵᱟᱰᱟᱭ ᱟᱠᱟᱱᱟ ᱟᱨ ᱠᱚ ᱵᱟᱰᱟᱭᱮᱫ ᱠᱟᱱᱟ ᱥᱟᱹᱨᱤᱜᱮ ᱡᱤᱥᱩ ᱨᱮᱜᱮ ᱵᱟᱧᱪᱟᱣ ᱟᱨ ᱵᱩᱜᱤ ᱟᱨ ᱫᱩᱞᱟᱹᱲ ᱫᱚ ᱢᱮᱱᱟᱜᱼᱟ᱾ ᱚᱱᱟᱛᱮ ᱛᱮᱦᱮᱧ ᱡᱤᱥᱩ ᱢᱟᱹᱥᱤ ᱴᱷᱮᱱ ᱠᱚ ᱠᱚᱭᱫᱟ, ᱡᱤᱥᱩ ᱢᱟᱹᱥᱤ ᱴᱷᱮᱱ ᱠᱚ ᱵᱤᱱᱛᱤᱭᱮᱫᱟ, ᱟᱫᱚ ᱫᱮᱞᱟ ᱟᱢ ᱦᱚᱸ ᱩᱱᱤᱭᱟᱜ ᱠᱟᱛᱷᱟ ᱠᱚ ᱯᱟᱲᱦᱟᱣ ᱢᱮ, ᱵᱟᱭᱵᱮᱞ ᱨᱮ ᱚᱞ ᱟᱠᱟᱱᱟ, ᱟᱨ ᱵᱤᱥᱣᱟᱹᱥᱚᱜ ᱢᱮ ᱟᱨ ᱩᱱᱤ ᱴᱷᱮᱱ ᱠᱚᱭ ᱡᱚᱝ ᱢᱮ ᱟᱨ ᱩᱱᱤ ᱟᱢ ᱥᱟᱨᱦᱟᱣᱮᱢ ᱟᱨ ᱩᱱᱤ ᱟᱢᱟᱜ ᱵᱚᱡᱷᱟᱭ ᱪᱟᱵᱟᱭ ᱛᱟᱢᱟ, ᱩᱱᱤ ᱟᱢᱟᱜ ᱫᱩᱠᱮ ᱪᱟᱵᱟᱭ ᱛᱟᱢᱟ, ᱟᱢᱟᱜ ᱡᱚᱛᱚ ᱞᱮᱠᱟᱱᱟᱜ ᱪᱤᱱᱛᱟᱹ ᱟᱨ ᱵᱷᱟᱵᱽᱱᱟᱭ ᱪᱟᱵᱟᱭᱟ᱾ ᱡᱤᱥᱩ ᱢᱟᱹᱥᱤ ᱴᱷᱮᱱᱮᱢ ᱠᱚᱭ ᱡᱚᱝ ᱞᱮᱨᱮ, ᱩᱱᱤ ᱜᱮ ᱟᱢᱮ ᱵᱩᱜᱤ ᱢᱮᱭᱟ᱾ ᱩᱱᱤ ᱫᱚ ᱟᱢ ᱪᱮᱛᱟᱱ ᱨᱮ ᱟᱹᱰᱤ ᱦᱟᱦᱟᱲᱟ ᱦᱟᱦᱟᱲᱟᱣᱟᱱᱟᱜ ᱠᱚᱭ ᱠᱟᱹᱢᱤ ᱫᱟᱲᱮᱭᱟᱜᱼᱟ᱾ ᱚᱱᱠᱟᱱᱤᱡ ᱤᱥᱚᱨ ᱠᱟᱱᱟᱭ᱾ ᱚᱱᱟᱛᱮ ᱩᱱᱤ ᱤᱥᱚᱨ ᱴᱷᱮᱱ ᱢᱤᱫ ᱫᱮᱞᱟ ᱟᱢ ᱠᱚᱭ ᱢᱮ ᱟᱨ ᱵᱤᱱᱛᱤ ᱢᱮ᱾ ᱩᱱᱤ ᱤᱥᱚᱨ ᱟᱢ ᱥᱟᱨᱦᱟᱣᱮᱢ᱾ ᱩᱱᱤ ᱤᱥᱚᱨ ᱟᱢ ᱞᱟᱹᱭᱟᱭ ᱢᱮ ᱡᱷᱚᱛᱚ ᱟᱢᱟᱜ ᱫᱩᱠ ᱛᱟᱠᱞᱤᱯ᱾ ᱩᱱᱤ ᱤᱥᱚᱨ ᱟᱢᱟᱜ ᱫᱩᱠ ᱛᱟᱠᱞᱤᱯ ᱮ ᱪᱟᱵᱟᱭ ᱛᱟᱢᱟ ᱟᱨ ᱩᱱᱤ ᱟᱢᱮ ᱫᱟᱲᱮ ᱦᱚᱪᱚ ᱢᱮᱭᱟ, ᱟᱨᱮ ᱪᱮᱨᱴᱷᱟ ᱢᱮᱭᱟ, ᱟᱨᱮ ᱢᱚᱡᱽ ᱢᱮᱭᱟ, ᱟᱨᱮ ᱱᱟᱯᱟᱭ ᱢᱮᱭᱟ, ᱟᱨᱮ ᱵᱷᱚᱨ ᱟᱢᱟ᱾ ᱟᱢᱟᱜ ᱢᱤᱢᱤᱫ ᱢᱩᱥᱠᱤᱞᱟᱜ ᱠᱚ ᱠᱷᱚᱱᱮ ᱪᱷᱟᱰᱟᱣ ᱢᱮᱭᱟ᱾ ᱚᱱᱟᱛᱮ ᱛᱮᱦᱮᱧ ᱯᱨᱚᱵᱷᱩ ᱡᱤᱥᱩ ᱢᱟᱹᱥᱤ ᱫᱚ ᱱᱚᱰᱮ ᱱᱚᱝᱠᱟᱭ ᱢᱮᱱᱫᱟ, ᱡᱟᱹᱛ ᱡᱟᱹᱛ ᱠᱚ ᱛᱟᱞᱟᱨᱮ ᱟᱢᱟᱜ ᱫᱟᱲᱮᱭᱮᱢ ᱵᱟᱰᱟᱭ ᱦᱚᱪᱚ ᱟᱠᱟᱫᱟ᱾ ᱟᱭᱟᱜ ᱫᱟᱲᱮ ᱫᱚ ᱡᱚᱛᱚ ᱦᱚᱲ ᱠᱚ ᱵᱟᱰᱟᱭ ᱟᱠᱟᱫ ᱛᱟᱭᱟ, ᱯᱨᱚᱵᱷᱩ ᱡᱤᱥᱩ ᱢᱟᱹᱥᱤᱭᱟᱜ ᱫᱟᱲᱮ ᱫᱚ᱾ ᱮᱱᱛᱮᱫ ᱩᱱᱤᱭᱟᱜ ᱫᱟᱲᱮ ᱫᱚ ᱟᱹᱰᱤ ᱥᱚᱱᱚᱛ ᱫᱟᱲᱮ ᱠᱟᱱᱟ᱾ ᱟᱨ ᱩᱱᱤᱭᱟᱜ ᱫᱟᱲᱮ ᱛᱮᱜᱮ ᱛᱮᱦᱮᱧ ᱢᱤᱢᱤᱫ ᱢᱩᱥᱠᱤᱞᱟᱱ ᱠᱚᱵᱚᱱ ᱵᱟᱧᱪᱟᱣ ᱠᱟᱱᱟ᱾ ᱛᱤᱱᱟᱹᱜ ᱦᱚᱲ ᱫᱚᱠᱚ ᱯᱟᱹᱛᱭᱟᱹᱜ ᱠᱟᱱᱟ ᱩᱱᱠᱩ ᱠᱚ᱾ ᱟᱫᱚ ᱚᱱᱟ ᱤᱭᱟᱹᱛᱮ ᱛᱮᱦᱮᱧ ᱟᱢ ᱯᱟᱹᱛᱭᱟᱹᱜ ᱢᱮ, ᱵᱷᱚᱨᱥᱟᱜ ᱢᱮ ᱯᱨᱚᱵᱷᱩ ᱡᱤᱥᱩ ᱢᱟᱹᱥᱤ ᱨᱮ, ᱦᱤᱨᱞᱟᱹᱜ ᱢᱮ ᱯᱨᱚᱵᱷᱩ ᱡᱤᱥᱩ ᱢᱟᱹᱥᱤ ᱨᱮ, ᱟᱨ ᱟᱢᱟᱜ ᱫᱩᱠ ᱛᱟᱠᱞᱤᱯ ᱠᱚ ᱡᱤᱥᱩᱭᱮ ᱪᱟᱵᱟᱭ ᱛᱟᱢᱟ᱾ ᱦᱮᱸ, ᱮᱱᱛᱮᱫ ᱩᱱᱤ ᱡᱤᱥᱩ ᱜᱮ ᱟᱢᱮ ᱵᱩᱜᱤ ᱟᱨᱮ ᱢᱚᱡᱽ ᱟᱨᱮ ᱱᱟᱯᱟᱭᱮᱫ ᱢᱮ ᱠᱟᱱᱟ᱾ ᱚᱱᱟᱛᱮ ᱛᱮᱦᱮᱧ ᱤᱧ ᱫᱚ ᱱᱚᱣᱟ ᱟᱯᱮ ᱠᱟᱛᱷᱟᱧ ᱞᱟᱹᱭ ᱟᱯᱮ ᱠᱟᱱ, ᱱᱚᱣᱟ ᱠᱚ ᱠᱟᱛᱷᱟ ᱟᱸᱡᱚᱢ ᱠᱟᱛᱮ ᱟᱯᱮ ᱦᱚᱸ ᱠᱚᱭ ᱡᱚᱝ ᱯᱮ ᱯᱨᱚᱵᱷᱩ ᱡᱤᱥᱩ ᱢᱟᱹᱥᱤ ᱴᱷᱮᱱ᱾ ᱟᱨ ᱯᱨᱚᱵᱷᱩ ᱡᱤᱥᱩ ᱢᱟᱹᱥᱤ ᱫᱚ ᱟᱯᱮᱭᱟᱜ ᱢᱤᱢᱤᱫ ᱫᱩᱠ ᱟᱨ ᱛᱟᱠᱞᱤᱯ ᱮ ᱪᱟᱵᱟᱭᱟ, ᱟᱯᱮᱭᱟᱜ ᱵᱳᱡᱷᱟ ᱠᱚᱭ ᱪᱟᱵᱟᱭᱟ᱾ ᱟᱯᱮ ᱛᱟᱞᱟᱨᱮ ᱯᱨᱚᱵᱷᱩ ᱟᱹᱰᱤᱜᱟᱱ ᱦᱟᱦᱟᱲᱟᱣᱟᱱᱟᱜ ᱠᱚᱭ ᱠᱟᱹᱢᱤᱭᱟ᱾ ᱦᱮᱸ, ᱮᱱᱛᱮᱫ ᱩᱱᱤ ᱮᱥᱠᱟᱨ ᱜᱮᱭ ᱠᱟᱹᱢᱤ ᱫᱟᱲᱮᱭᱟᱜᱼᱟ᱾ ᱟᱫᱚ ᱚᱱᱟᱛᱮ ᱛᱮᱦᱮᱧ ᱩᱱᱤ ᱯᱨᱚᱵᱷᱩ ᱡᱤᱥᱩ ᱢᱟᱹᱥᱤ ᱟᱢᱟᱜ ᱚᱱᱛᱚᱨ ᱨᱮ ᱦᱚᱦᱚᱣᱟᱭ ᱢᱮ, ᱟᱢᱟᱜ ᱚᱱᱛᱚᱨ ᱨᱮ ᱫᱮᱞᱟᱣᱟᱭ ᱢᱮ, ᱟᱢᱟᱜ ᱡᱚᱛᱚ ᱞᱮᱠᱟᱱᱟᱜ ᱥᱚᱢᱚᱥᱭᱟᱭ ᱪᱟᱵᱟᱭ ᱛᱟᱢᱟ᱾ ᱦᱮᱸ, ᱮᱱᱛᱮᱫ ᱩᱱᱤ ᱫᱚᱭ ᱫᱟᱲᱮᱭᱟᱜᱼᱟ᱾ ᱛᱮᱦᱮᱧ ᱯᱨᱚᱵᱷᱩ ᱡᱤᱥᱩ ᱢᱟᱹᱥᱤ ᱫᱚ ᱡᱚᱛᱚ ᱞᱮᱠᱟᱱᱟᱜ ᱫᱩᱠ ᱟᱨ ᱛᱟᱠᱞᱤᱯ ᱮ ᱪᱟᱵᱟ ᱫᱟᱲᱮᱭᱟᱜᱼᱟ᱾ ᱩᱱᱤ ᱨᱮ ᱫᱟᱲᱮ ᱢᱮᱱᱟᱜᱼᱟ, ᱩᱱᱤ ᱨᱮ ᱥᱟᱢᱚᱨᱛᱷ ᱢᱮᱱᱟᱜᱼᱟ, ᱩᱱᱤ ᱨᱮ ᱵᱷᱚᱨ ᱢᱮᱱᱟᱜᱼᱟ᱾ ᱚᱱᱟᱛᱮ ᱛᱮᱦᱮᱧ ᱛᱤᱱᱟᱹᱜ ᱫᱚ ᱩᱱᱤ ᱨᱮᱠᱚ ᱵᱤᱥᱣᱟᱹᱥᱚᱜ ᱠᱟᱱᱟ ᱟᱨ ᱠᱚ ᱠᱚᱭ ᱡᱚᱝ ᱫᱟ ᱟᱨ ᱠᱚ ᱵᱤᱱᱛᱤᱭᱮᱫᱟ, ᱩᱱᱠᱩ ᱫᱚ ᱡᱤᱥᱩᱭᱮ ᱜᱚᱲᱚ ᱠᱚ ᱠᱟᱱᱟ, ᱩᱱᱠᱩ ᱫᱚ ᱡᱤᱥᱩᱭᱮ ᱵᱟᱧᱪᱟᱣᱮᱫ ᱠᱚ ᱠᱟᱱᱟ, ᱩᱱᱠᱩ ᱫᱚ ᱡᱤᱥᱩᱭᱮ ᱫᱩᱞᱟᱹᱲᱮᱫ ᱠᱚ ᱠᱟᱱᱟ᱾ ᱛᱮᱦᱮᱧ ᱟᱢ ᱦᱚᱸᱭ ᱫᱩᱞᱟᱹᱲ ᱢᱮᱭᱟ, ᱛᱮᱦᱮᱧ ᱟᱢ ᱦᱚᱸᱭ ᱵᱟᱧᱪᱟᱣ ᱢᱮᱭᱟ, ᱛᱮᱦᱮᱧ ᱟᱢ ᱦᱚᱸ ᱫᱟᱭᱟ ᱢᱟᱭᱟᱣᱟᱢᱟᱭ᱾ ᱮᱱᱛᱮ ᱩᱱᱤ ᱡᱤᱥᱩ ᱢᱟᱹᱥᱤᱭᱟᱜ ᱠᱟᱛᱷᱟ ᱠᱚᱢ ᱥᱮᱱᱟᱜ ᱠᱟᱱᱟ ᱟᱨᱮᱢ ᱟᱸᱡᱚᱢᱮᱫ ᱠᱟᱱ ᱛᱟᱭᱟ᱾ ᱩᱱᱤ ᱫᱚ ᱟᱢ ᱪᱮᱛᱟᱱ ᱨᱮ ᱟᱹᱰᱤ ᱜᱟᱱ ᱦᱟᱦᱟᱲᱟᱣᱟᱱᱟᱜ ᱠᱚᱭ ᱠᱟᱹᱢᱤᱭᱟ᱾ ᱚᱱᱟ ᱦᱟᱦᱟᱲᱟᱣᱟᱱᱟᱜ ᱠᱚ ᱧᱮᱞ ᱠᱟᱛᱮᱫ ᱟᱭᱢᱟ ᱦᱚᱲ ᱠᱚ ᱨᱟᱹᱥᱠᱟᱹᱜᱼᱟ ᱟᱨ ᱯᱨᱚᱵᱷᱩ ᱤᱥᱚᱨ ᱠᱚ ᱥᱟᱨᱦᱟᱣᱮᱭᱟ᱾ ᱦᱮᱸ, ᱮᱱᱛᱮ ᱩᱱᱤ ᱨᱮᱫᱚ ᱵᱷᱚᱨ ᱢᱮᱱᱟᱜᱼᱟ᱾ ᱚᱱᱟᱛᱮ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚᱛᱤᱧ, ᱛᱮᱦᱮᱧᱟᱜ ᱱᱚᱣᱟ ᱠᱟᱛᱷᱟᱧ ᱞᱟᱹᱭ ᱠᱮᱫ, ᱱᱚᱣᱟ ᱵᱟᱭᱵᱮᱞ ᱨᱮᱭᱟᱜ ᱱᱚᱣᱟ ᱠᱚ ᱠᱟᱛᱷᱟ ᱟᱢᱮᱢ ᱟᱸᱡᱚᱢ ᱠᱟᱫᱟ ᱟᱨ ᱟᱨᱦᱚᱸᱢ ᱯᱟᱲᱦᱟᱣ ᱠᱮᱫᱟ, ᱚᱱᱟ ᱞᱮᱠᱟᱛᱮ ᱯᱨᱚᱵᱷᱩ ᱟᱢ ᱨᱮᱱ ᱤᱥᱥᱚᱨ ᱫᱚ ᱟᱢ ᱛᱩᱞᱩᱡ ᱢᱮᱱᱟᱭᱟ, ᱟᱢ ᱥᱟᱶᱨᱮ ᱢᱮᱱᱟᱭᱟ ᱟᱨ ᱟᱢᱟᱜ ᱡᱚᱛᱚ ᱛᱟᱠᱞᱤᱯ ᱟᱨ ᱢᱩᱥᱠᱤᱞᱟᱜ ᱠᱚᱫᱚᱭ ᱪᱟᱵᱟᱭᱮᱫ ᱠᱟᱱᱟ᱾ ᱚᱱᱟᱛᱮ ᱯᱨᱚᱵᱷᱩ ᱡᱤᱥᱩ ᱢᱟᱹᱥᱤ ᱴᱷᱮᱱ ᱠᱚᱭ ᱡᱚᱝ ᱢᱮ ᱟᱨ ᱩᱱᱤᱭᱟᱜ ᱠᱟᱛᱷᱟ ᱡᱟᱣᱜᱮ ᱟᱢ ᱯᱟᱲᱦᱟᱣ ᱢᱮ ᱟᱨ ᱵᱩᱡᱷᱟᱹᱣ ᱢᱮ᱾ ᱦᱮᱸ, ᱮᱱᱛᱮ ᱩᱱᱤᱜᱮ ᱟᱢᱮ ᱵᱷᱚᱨ ᱟᱨᱮ ᱜᱚᱲᱚ ᱟᱢᱟ᱾ ᱦᱟᱞᱮᱞᱩᱭᱟ᱾ ᱱᱤᱭᱟᱹ ᱠᱟᱛᱷᱟ ᱞᱟᱹᱭ ᱠᱟᱛᱮ ᱜᱤᱧ ᱢᱩᱪᱟᱹᱫᱮᱫ ᱠᱟᱱᱟ᱾ ᱢᱟ ᱡᱤᱥᱩ ᱧᱩᱛᱩᱢ ᱛᱮ, ᱟᱢᱮᱱ᱾ ᱯᱨᱚᱵᱷᱩ ᱟᱯᱮ ᱥᱟᱱᱟᱢ ᱠᱚᱭ ᱵᱷᱚᱨ ᱟᱯᱮ ᱢᱟ᱾